ᱥᱟᱨᱤᱞᱳ ᱨᱤᱞᱳ ᱵᱷᱟᱱᱟ ᱥᱟᱨᱤᱞᱳ ᱨᱤᱞᱳ ᱥᱟᱨᱤᱞᱳ ᱨᱤᱞᱳ ᱵᱷᱟᱱᱟ ᱥᱟᱨᱤᱞᱳ ᱨᱮ ᱨᱤᱞᱳ᱾ ᱨᱚᱞᱚ ᱵᱩᱨᱩ ᱨᱚᱞᱚ ᱡᱚᱭᱮᱱ ᱥᱟᱨᱤᱞᱳ ᱨᱤᱞᱳ ᱥᱟᱨᱤᱞᱳ ᱨᱤᱞᱳ ᱵᱷᱟᱱᱟ ᱥᱟᱨᱤᱞᱳ ᱨᱮ ᱨᱤᱞᱳ᱾ ᱡᱚᱦᱟᱨ ᱜᱮ ᱥᱟᱱᱟᱢ ᱠᱚ, ᱤᱧ ᱜᱮ ᱥᱤᱛᱟᱹᱨᱟᱱᱤ ᱦᱟᱸᱥᱫᱟ, ᱤᱧᱟᱹᱜ ᱚᱯᱷᱤᱥᱤᱭᱟᱞ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱡᱷᱟᱲᱜᱨᱟᱢ ᱥᱮᱴᱮᱨ ᱟᱠᱟᱱᱟᱹᱧ, ᱡᱷᱟᱲᱜᱨᱟᱢ ᱡᱮᱞᱟ ᱨᱮᱱᱟᱜ ᱱᱚᱣᱟ ᱨᱚᱵᱤᱱᱫᱨᱚ ᱯᱟᱨᱠ ᱨᱮ, ᱡᱟᱦᱟᱸ ᱮᱱᱛᱮ ᱢᱟᱜ ᱢᱚᱬᱮ ᱦᱩᱭᱩᱜ ᱠᱟᱱᱟ᱾ ᱟᱨ ᱵᱟᱹᱥᱭᱟᱹᱢ ᱵᱮᱲᱟ ᱨᱮᱱᱟᱜ ᱢᱟᱜ ᱢᱚᱬᱮ ᱫᱚ ᱠᱟᱹᱴᱤᱡ ᱵᱚᱸᱜᱟ ᱵᱩᱨᱩ ᱫᱚ ᱦᱩᱭ ᱥᱟᱹᱛ ᱠᱟᱱᱟ᱾ ᱛᱚ ᱚᱱᱟ ᱯᱚᱨᱮ ᱜᱮ ᱱᱚᱰᱮ ᱧᱟᱯᱟᱢ ᱦᱩᱭ ᱠᱟᱱᱟ ᱧᱩᱢ ᱩᱨᱩᱢ ᱟᱵᱚ ᱵᱷᱤᱱᱴᱤ ᱜᱩᱨᱩ ᱞᱚᱵᱚ ᱢᱩᱨᱢᱩ ᱛᱟᱹᱠᱤᱱ ᱥᱟᱞᱟᱜ᱾ ᱟᱨ ᱩᱱᱤ ᱥᱟᱞᱟᱜ ᱵᱚᱱ ᱧᱟᱯᱟᱢᱚᱜᱼᱟ ᱟᱨ ᱩᱱᱤᱭᱟᱜ, ᱟᱭᱟᱜ ᱩᱯᱨᱩᱢ ᱟᱭᱟᱜ ᱢᱚᱪᱟᱛᱮ ᱞᱟᱹᱭᱟ᱾ ᱟᱨ ᱱᱚᱰᱮ ᱢᱟᱜ ᱢᱚᱬᱮ ᱤᱫᱤ ᱠᱟᱛᱮ ᱢᱤᱫ ᱵᱟᱨ ᱠᱟᱛᱷᱟ ᱠᱚᱭ ᱞᱟᱹᱭᱟ, ᱟᱸᱡᱚᱢᱟᱵᱚᱱ᱾ ᱟᱨ ᱪᱚᱞᱚ ᱛᱟᱦᱚᱞᱮ ᱵᱚᱱ ᱩᱯᱨᱩᱢ ᱞᱮᱱ ᱜᱮ ᱩᱱᱤ ᱥᱟᱞᱟᱜ᱾ ᱡᱚᱦᱟᱨ᱾ ᱦᱮᱸ, ᱢᱟ ᱡᱚᱦᱟᱨ, ᱡᱚᱦᱟᱨ᱾ ᱟᱫᱚ ᱩᱯᱨᱩᱢ ᱫᱚ, ᱤᱧᱟᱹᱜ ᱧᱩᱛᱩᱢ ᱫᱚ ᱞᱚᱵᱟ ᱢᱩᱨᱢᱩ, ᱢᱟᱱᱮ ᱚᱲᱟᱜ ᱫᱚ ᱦᱩᱭᱩᱜ ᱠᱟᱱᱟ ᱯᱟᱹᱲᱩᱨᱤᱭᱟᱹ, ᱯᱟᱹᱲᱩᱨᱤᱭᱟᱹ ᱢᱟᱹᱡᱷᱤ ᱦᱚᱯᱚᱱ ᱠᱟᱹᱱᱟᱹᱧ᱾ ᱥᱤᱞᱫᱟᱹ ᱫᱤᱥᱚᱢ ᱯᱟᱹᱲᱩᱨᱤᱭᱟᱹ ᱤᱧᱟᱹᱜ ᱡᱟᱱᱟᱢ ᱚᱲᱟᱜ, ᱵᱤᱱᱯᱩᱨ ᱫᱚ ᱛᱷᱟᱱᱟ ᱠᱟᱱᱟ, ᱡᱷᱟᱲᱜᱨᱟᱢ ᱡᱮᱞᱟ ᱯᱟᱲᱟ᱾ ᱡᱷᱟᱲᱜᱨᱟᱢ ᱡᱮᱞᱟ ᱨᱮᱱᱟᱜ ᱵᱤᱱᱯᱩᱨ ᱛᱷᱟᱱᱟ, ᱥᱤᱞᱫᱟᱹ ᱢᱩᱞᱩᱠ, ᱯᱟᱹᱲᱩᱨᱤᱭᱟᱹ ᱟᱹᱛᱩ ᱨᱤᱱᱤᱡ ᱢᱟᱹᱡᱷᱤ ᱦᱚᱯᱚᱱ ᱠᱟᱹᱱᱟᱹᱧ ᱞᱚᱵᱟ ᱢᱩᱨᱢᱩ᱾ ᱟᱪᱪᱷᱟ᱾ ᱟᱫᱚ ᱫᱤᱥᱚᱢ ᱦᱚᱲ ᱫᱚ ᱱᱟᱦᱟᱜ ᱵᱤᱱᱛᱤ ᱜᱩᱨᱩ ᱞᱮᱠᱟ ᱠᱚ ᱢᱤᱛᱟᱹᱧ ᱠᱟᱱᱟ᱾ ᱪᱮᱫᱟᱜ ᱥᱮ ᱵᱟᱝᱢᱟ ᱠᱟᱨᱟᱢ ᱠᱚ, ᱡᱚᱢᱥᱤᱢ ᱠᱚ, ᱪᱷᱟᱹᱴᱭᱟᱹᱨ ᱠᱚ, ᱵᱷᱟᱸᱰᱟᱱ ᱠᱚ, ᱵᱟᱦᱟ ᱢᱟᱜ ᱢᱚᱬᱮ ᱠᱚ ᱵᱤᱱᱛᱤ ᱵᱟᱲᱟᱭ ᱜᱮᱭᱟ ᱛᱚ᱾ ᱦᱳᱭ, ᱦᱳᱭ᱾ ᱚᱱᱟᱛᱮ ᱯᱟᱞᱮ ᱱᱟᱦᱟᱜ ᱫᱤᱥᱚᱢ ᱦᱚᱲ ᱫᱚ ᱵᱤᱱᱛᱤ ᱜᱩᱨᱩ ᱠᱚ ᱢᱤᱛᱟᱹᱧ ᱠᱟᱱᱟ᱾ ᱟᱪᱪᱷᱟ᱾ ᱟᱫᱚ ᱛᱟᱭᱚᱢ ᱥᱮᱫ ᱵᱚᱱ ᱪᱟᱞᱟᱜᱼᱟ᱾ ᱯᱳᱭᱞᱳ ᱨᱮ ᱢᱤᱫᱴᱟᱝ ᱥᱮᱨᱮᱧ ᱵᱚᱱ ᱟᱸᱡᱚᱢ ᱞᱮᱜᱮ ᱪᱚᱞᱚ᱾ ᱟᱨ ᱯᱳᱭᱞᱳ ᱨᱮ ᱢᱤᱫᱴᱟᱝ ᱪᱚᱞᱚ ᱥᱮᱨᱮᱧ ᱫᱤᱥᱚᱢ ᱦᱚᱲ ᱠᱟᱹᱴᱤᱡ ᱟᱸᱡᱚᱢ ᱟᱠᱚ ᱛᱟᱵᱚᱱ ᱢᱮ ᱟᱨᱠᱤ᱾ ᱞᱤᱴ ᱯᱤᱴᱟᱹ ᱞᱤᱴᱟᱹ ᱯᱤᱴᱟᱹ ᱛᱮᱦᱮᱧ ᱫᱚ ᱡᱟ ᱱᱟᱭᱠᱮ, ᱞᱤᱴ ᱯᱤᱴᱟᱹ ᱞᱤᱴᱟᱹ ᱯᱤᱴᱟᱹ ᱛᱮᱦᱮᱧ ᱫᱚ ᱡᱟ ᱱᱟᱭᱠᱮ, ᱡᱟᱱᱴᱤ ᱨᱮᱜᱮ ᱢᱮ ᱜᱤᱛᱤᱡ ᱞᱮᱱ, ᱡᱟᱱᱴᱤ ᱨᱮᱜᱮ ᱢᱮ ᱞᱟᱭᱱᱚᱠᱟ᱾ ᱞᱤᱴᱤ ᱯᱤᱴᱟᱹ ᱞᱤᱴᱟᱹ ᱯᱤᱴᱟᱹ ᱛᱮᱦᱮᱧ ᱫᱚ ᱡᱟ ᱱᱟᱭᱠᱮ, ᱞᱤᱴᱤ ᱯᱤᱴᱟᱹ ᱞᱤᱴᱟᱹ ᱯᱤᱴᱟᱹ ᱛᱮᱦᱮᱧ ᱫᱚ ᱡᱟ ᱱᱟᱭᱠᱮ᱾ ᱡᱷᱟᱱᱴᱤ ᱨᱮᱜᱮ ᱢᱮ ᱜᱤᱛᱤᱡ ᱞᱮᱱᱮ, ᱡᱷᱟᱱᱴᱤ ᱨᱮᱜᱮ ᱢᱮ ᱛᱟᱦᱮᱱᱚᱜᱼᱟ᱾ ᱫᱟᱜ ᱢᱮ ᱡᱟ ᱥᱩᱱᱩᱢ ᱢᱮ ᱡᱟ ᱱᱟᱭᱠᱮ ᱦᱮᱨᱮᱞ, ᱫᱟᱜ ᱢᱮ ᱡᱟ ᱥᱩᱱᱩᱢ ᱢᱮ ᱡᱟ ᱱᱟᱭᱠᱮ ᱦᱮᱨᱮᱞ᱾ ᱱᱟᱭᱠᱮ ᱱᱮᱨᱟ ᱫᱚ ᱚᱠᱚᱭ ᱠᱚᱲᱟ ᱪᱚᱠᱚ ᱟᱸᱜᱤᱨ ᱠᱮᱫᱮ᱾ ᱫᱟᱜ ᱠᱮᱫᱟᱭ ᱥᱩᱱᱩᱢ ᱠᱮᱫᱟᱭ ᱱᱟᱭᱠᱮ ᱦᱮᱨᱮᱞ, ᱫᱟᱜ ᱠᱮᱫᱟᱭ ᱥᱩᱱᱩᱢ ᱠᱮᱫᱟᱭ ᱱᱟᱭᱠᱮ ᱦᱮᱨᱮᱞ᱾ ᱱᱟᱭᱠᱮ ᱮᱨᱟ ᱫᱚ ᱟᱛᱳ ᱠᱚᱲᱟ ᱜᱮᱠᱚ ᱟᱸᱜᱤᱨ ᱠᱮᱫᱮ, ᱟᱛᱳ ᱠᱚᱲᱟ ᱜᱮᱠᱚ ᱟᱸᱜᱤᱨ ᱠᱮᱫᱮ᱾ ᱱᱚᱣᱟ ᱫᱚ ᱛᱟᱨᱟᱥᱤᱧ ᱨᱮᱱᱟᱜ ᱰᱟᱦᱟᱨ ᱥᱮᱨᱮᱧ ᱠᱟᱱᱟ᱾ ᱟᱪᱪᱷᱟ, ᱱᱚᱣᱟ ᱫᱚ ᱛᱟᱨᱟᱥᱤᱧ ᱵᱮᱲᱟ ᱨᱮᱱᱟᱜ ᱰᱟᱦᱟᱨ ᱥᱮᱨᱮᱧ᱾ ᱟᱨ ᱟᱸᱡᱚᱢ ᱠᱮᱜᱼᱟ ᱵᱚᱱ, ᱟᱹᱰᱤ ᱪᱚᱨᱚᱠᱮ ᱥᱮᱨᱮᱧ ᱠᱮᱫᱟ᱾ ᱟᱪᱪᱷᱟ, ᱱᱚᱜᱼᱚᱭ ᱢᱟᱱᱮ ᱵᱤᱱᱛᱤ ᱵᱟᱠᱷᱮᱲ ᱞᱟᱹᱭ ᱫᱟᱢ ᱮᱱᱛᱮᱫ, ᱦᱚᱭᱚ ᱨᱩᱣᱟᱹᱲ, ᱪᱷᱟᱹᱴᱭᱟᱹᱨ, ᱵᱷᱟᱸᱰᱟᱱ ᱛᱟᱢ, ᱢᱟᱜ ᱢᱚᱬᱮ ᱛᱟᱢ, ᱵᱟᱦᱟ ᱠᱟᱨᱟᱢ, ᱡᱷᱚᱛᱚ ᱜᱮ, ᱡᱚᱢᱥᱤᱢ ᱠᱚ᱾ ᱡᱚᱢᱥᱤᱢ ᱠᱚ, ᱡᱷᱚᱛᱚ ᱜᱮ ᱢᱚᱴᱟᱢᱩᱴᱤ ᱟᱨᱠᱤ᱾ ᱪᱟᱞᱟᱜ ᱠᱟᱱᱟ ᱟᱨᱠᱤ, ᱵᱟᱠᱷᱮᱲ ᱫᱚ ᱟᱸᱡᱚᱢᱮᱫ ᱛᱟᱭᱟᱵᱚᱱ ᱥᱳᱥᱟᱞ ᱢᱤᱰᱤᱭᱟ ᱠᱚᱨᱮ ᱦᱚᱸ᱾ ᱛᱚ ᱱᱚᱣᱟ ᱫᱚ ᱦᱚᱸᱭ ᱛᱤᱥ ᱠᱷᱚᱱᱟᱜ ᱟᱢ ᱫᱚᱢ ᱵᱤᱱᱛᱤ ᱵᱟᱠᱷᱮᱲᱮᱢ ᱮᱦᱚᱵ ᱠᱟᱫᱟ? ᱢᱟᱱᱮ ᱜᱤᱫᱽᱨᱟᱹ ᱠᱷᱚᱱ ᱥᱮ ᱠᱟᱹᱴᱤᱡ ᱦᱟᱨᱟ ᱩᱢᱮᱨ ᱠᱷᱚᱱ? ᱵᱟᱝᱟ, ᱱᱚᱣᱟ ᱫᱚ ᱜᱤᱫᱽᱨᱟᱹ ᱠᱷᱚᱱ ᱜᱮ᱾ ᱠᱟᱨᱚᱱ ᱤᱧ ᱵᱟᱵᱟᱭ ᱛᱟᱦᱮᱸ ᱠᱟᱱᱟ ᱵᱷᱟᱜᱽᱵᱚᱛ ᱢᱩᱨᱢᱩ᱾ ᱟᱪᱪᱷᱟ᱾ ᱱᱚᱣᱟ ᱡᱚᱢᱥᱤᱢ ᱵᱤᱱᱛᱤ, ᱠᱟᱨᱟᱢ ᱵᱤᱱᱛᱤ, ᱵᱷᱟᱸᱰᱟᱱ ᱵᱤᱱᱛᱤ, ᱢᱟᱜ ᱢᱚᱬᱮ ᱵᱤᱱᱛᱤ ᱨᱮᱱ ᱜᱩᱨᱩ᱾ ᱟᱪᱪᱷᱟ᱾ ᱟᱫᱚ ᱚᱲᱟᱜ ᱨᱮᱠᱚ ᱨᱤᱦᱟᱨᱥᱮᱞᱟ ᱵᱟᱵᱟ ᱛᱟᱠᱚ, ᱩᱱᱤ ᱟᱸᱡᱚᱢᱟ᱾ ᱟᱫᱚ ᱟᱠᱚ ᱡᱚᱠᱷᱚᱱ ᱵᱤᱱᱛᱤ ᱠᱚ ᱪᱟᱞᱟᱜᱼᱟ, ᱤᱧ ᱦᱚᱸ ᱟᱠᱚ ᱥᱟᱶ ᱤᱧ ᱵᱤᱱᱛᱤ ᱛᱟᱦᱮᱸᱫ᱾ ᱚᱱᱟ ᱫᱚ ᱟᱹᱰᱤ ᱠᱚᱢ ᱩᱢᱮᱨ ᱠᱷᱚᱱ ᱜᱮ, ᱯᱨᱟᱭ ᱦᱚᱭᱛᱳ 15, 16 ᱚᱱᱠᱟ ᱠᱷᱚᱱ ᱜᱮ᱾ 15, 16 ᱜᱟᱱ ᱡᱚᱠᱷᱚᱱ ᱩᱢᱮᱨ ᱦᱩᱭᱩᱜ ᱛᱤᱧᱟ, ᱩᱱ ᱠᱷᱚᱱ ᱜᱮ ᱵᱟᱵᱟ ᱛᱟᱠᱚ ᱥᱟᱶ ᱵᱤᱱᱛᱤ ᱠᱚ ᱪᱟᱞᱟᱣᱟ᱾ ᱟᱫᱚ ᱯᱳᱭᱞᱳ ᱡᱚᱠᱷᱚᱱ ᱟᱞᱮ ᱞᱮ ᱵᱤᱱᱛᱤᱭᱟ, ᱩᱱ ᱫᱚ ᱦᱚᱭᱛᱳ ᱵᱟᱨᱥᱤᱧ ᱜᱟᱱ, ᱵᱟᱠᱷᱟᱱ ᱵᱟᱨᱥᱤᱧ ᱜᱟᱱ, 20 ᱵᱟᱠᱷᱟᱱ 21, ᱤᱱᱠᱟᱹ ᱢᱟᱱᱮ 20-21 ᱵᱚᱪᱷᱚᱨ᱾ ᱟᱪᱪᱷᱟ᱾ ᱢᱟᱱᱮ ᱤᱧ ᱛᱮᱫ ᱛᱮ ᱵᱤᱱᱛᱤ ᱫᱚ᱾ ᱟᱪᱪᱷᱟ᱾ ᱵᱟᱵᱟ ᱛᱟᱠᱚ ᱥᱟᱶ ᱫᱚ ᱞᱟᱦᱟ ᱛᱤᱧ ᱵᱤᱱᱛᱤ ᱠᱟᱫᱟ᱾ ᱟᱫᱚ ᱟᱞᱮ ᱦᱚᱸ ᱟᱹᱛᱩ ᱨᱮᱞᱮ ᱢᱮᱱᱫᱟ ᱡᱮ ᱵᱟᱝᱟ, ᱛᱮᱦᱮᱧ ᱫᱚ ᱟᱵᱚ ᱵᱚᱱ ᱵᱤᱱᱛᱤᱭᱟ, ᱮᱠᱮᱱ ᱠᱚᱲᱟ ᱜᱤᱫᱽᱨᱟᱹ ᱠᱚ᱾ ᱟᱪᱪᱷᱟ᱾ ᱟᱫᱚ ᱚᱸᱰᱮ ᱞᱮ ᱵᱤᱱᱛᱤ ᱠᱮᱫ ᱠᱷᱟᱱ, ᱟᱫᱚ ᱫᱚ ᱠᱚᱲᱟ ᱜᱤᱫᱽᱨᱟᱹ ᱚᱲᱟᱜ ᱨᱮᱦᱚᱸ ᱛᱚ, ᱨᱟᱞᱟ ᱜᱮ ᱨᱟᱦᱟ ᱠᱚᱦᱚᱸ ᱦᱩᱭᱱᱟ᱾ ᱛᱚ ᱯᱮᱲᱟ ᱠᱚ ᱠᱩᱥᱤᱭᱮᱱᱟ᱾ ᱟᱪᱪᱷᱟ᱾ ᱟᱫᱚ ᱚᱸᱰᱮ ᱠᱷᱚᱱ ᱜᱮᱠᱚ ᱵᱩᱠᱤᱝ ᱠᱮᱫ ᱞᱮᱭᱟ ᱡᱮ ᱟᱞᱮ ᱦᱚᱸ ᱛᱟᱦᱚᱞᱮ ᱵᱷᱟᱸᱰᱟᱱ ᱜᱟᱹᱰᱤ ᱞᱮ ᱤᱫᱤ ᱯᱮᱭᱟ᱾ ᱟᱪᱪᱷᱟ᱾ ᱛᱟᱦᱚᱞᱮ ᱟᱫᱚ ᱫᱮᱱ ᱵᱮᱥ ᱪᱮᱦᱨᱟ ᱥᱟᱯᱲᱟᱣ ᱦᱩᱭᱩᱜᱼᱟ᱾ ᱚᱱᱠᱟ ᱠᱟᱛᱮ ᱵᱷᱟᱸᱰᱟᱱ ᱠᱚ, ᱚᱱᱟ ᱠᱚ ᱟᱫᱚ ᱵᱟᱹᱭ ᱵᱟᱹᱭ ᱛᱮ ᱮᱦᱚᱵ ᱤᱫᱤᱭᱮᱱᱟ᱾ ᱮᱦᱚᱵ ᱤᱫᱤᱭᱮᱱᱟ᱾ ᱦᱮᱸ, ᱟᱹᱰᱤ ᱫᱤᱱ ᱠᱷᱚᱱ ᱜᱮ᱾ ᱛᱟᱦᱚᱞᱮ ᱢᱟᱱᱮ ᱱᱚᱣᱟ ᱞᱟᱭᱤᱱ ᱨᱮ ᱦᱮᱡ ᱫᱚ ᱚᱱᱮ ᱵᱟᱵᱟ, ᱦᱚᱸ, ᱦᱚᱸ᱾ ᱛᱤ ᱥᱟᱵ ᱠᱟᱛᱮ ᱜᱮ ᱞᱟᱹᱭ ᱞᱮᱠᱷᱟᱱ ᱟᱨᱠᱤ᱾ ᱮᱠᱫᱚᱢ ᱚᱲᱟᱜ ᱠᱷᱚᱱ ᱜᱮ᱾ ᱚᱲᱟᱜ ᱠᱷᱚᱱ ᱜᱮ᱾ ᱟᱪᱪᱷᱟ, ᱟᱵᱚ ᱱᱚᱜᱼᱚᱭ ᱡᱟᱦᱟᱸ ᱮᱱᱛᱮ ᱵᱟᱦᱟ ᱢᱟᱜ ᱢᱚᱬᱮ ᱤᱫᱤ ᱠᱟᱛᱮ ᱠᱟᱹᱴᱤᱡ ᱵᱟᱨ ᱠᱟᱛᱷᱟ ᱠᱟᱹᱴᱤᱡ ᱞᱟᱹᱭᱚᱜ ᱛᱟᱵᱚᱱ ᱢᱮ᱾ ᱟᱫᱚ ᱵᱟᱦᱟ ᱢᱟᱜ ᱢᱚᱬᱮ ᱢᱮᱱ ᱞᱮᱠᱷᱟᱱ ᱵᱟᱦᱟ ᱟᱨ ᱢᱟᱜ ᱢᱚᱬᱮ ᱫᱚ ᱵᱟᱨᱭᱟ ᱡᱤᱱᱤᱥ ᱠᱟᱱᱟ᱾ ᱢᱤᱫᱴᱮᱱ ᱫᱚ ᱠᱟᱱᱟ ᱵᱟᱦᱟ ᱟᱨ ᱢᱤᱫᱴᱮᱱ ᱫᱚ ᱠᱟᱱᱟ ᱢᱟᱜ ᱢᱚᱬᱮ᱾ ᱟᱫᱚ ᱵᱟᱦᱟ ᱫᱚᱵᱚᱱ ᱵᱚᱸᱜᱟᱜᱼᱟ ᱵᱟᱦᱟ ᱥᱟᱞᱮ ᱨᱮ, ᱵᱟᱦᱟ ᱪᱟᱸᱫᱳ ᱨᱮ᱾ ᱟᱨ ᱚᱱᱟ ᱫᱚᱵᱚᱱ ᱵᱚᱸᱜᱟᱜᱼᱟ ᱚᱱᱮ ᱡᱟᱦᱟᱸ ᱵᱤᱨ ᱨᱮ, ᱵᱩᱨᱩ ᱨᱮ, ᱫᱟᱨᱮ ᱨᱮ, ᱱᱟᱹᱲᱤ ᱨᱮ ᱡᱟᱦᱟᱸ ᱱᱟᱣᱟ ᱥᱟᱠᱟᱢ, ᱱᱟᱣᱟ ᱵᱟᱦᱟ, ᱱᱟᱣᱟ ᱡᱚ ᱡᱟᱹᱞᱤ ᱦᱤᱡᱩᱜ ᱠᱟᱱ ᱫᱚ, ᱚᱱᱮ ᱚᱱᱟ ᱱᱟᱣᱟ ᱵᱟᱦᱟ ᱵᱚᱸᱜᱟ ᱵᱩᱨᱩ ᱴᱷᱮᱱ ᱮᱢ ᱪᱟᱞ ᱠᱟᱛᱮ ᱟᱵᱚ ᱵᱚᱱ ᱵᱮᱵᱚᱦᱟᱨ ᱢᱟ, ᱚᱱᱟ ᱜᱮ ᱦᱩᱭᱩᱜ ᱠᱟᱱᱟ ᱵᱟᱦᱟ᱾ ᱚᱱᱟ ᱫᱚ ᱵᱟᱦᱟ ᱵᱚᱸᱜᱟ᱾ ᱚᱱᱟ ᱵᱟᱦᱟ ᱵᱚᱸᱜᱟ᱾ ᱟᱨ ᱢᱟᱜ ᱢᱚᱬᱮ ᱫᱚ ᱦᱩᱭᱩᱜ ᱠᱟᱱᱟ ᱚᱱᱟ ᱢᱟᱜᱽ ᱥᱟᱞᱮ, ᱵᱟᱦᱟ ᱥᱟᱞᱮ, ᱮᱨᱚᱜ ᱥᱟᱞᱮ ᱞᱮᱠᱟ ᱫᱚ ᱵᱟᱝ᱾ ᱚᱱᱟ ᱫᱚ 5 ᱥᱮᱨᱢᱟ ᱨᱮ ᱢᱤᱫ ᱫᱷᱟᱣ᱾ 5 ᱥᱮᱨᱢᱟ ᱨᱮ ᱢᱤᱫ ᱫᱷᱟᱣ᱾ 5 ᱥᱮᱨᱢᱟ ᱪᱷᱟᱰᱟ ᱪᱷᱟᱰᱟ ᱢᱚᱬᱮ ᱠᱚᱠᱚ ᱢᱟᱜ ᱠᱚᱣᱟ, ᱚᱱᱟ ᱦᱩᱭᱩᱜ ᱠᱟᱱᱟ ᱢᱟᱜ ᱢᱚᱬᱮ᱾ ᱟᱫᱚ ᱚᱱᱟ ᱫᱚ ᱪᱮᱫᱟᱜ ᱠᱚ ᱢᱟᱜ ᱠᱚᱣᱟ? ᱦᱚᱭᱛᱳ ᱱᱚᱜᱼᱚᱭ ᱡᱮ 12 ᱵᱚᱸᱜᱟ ᱵᱚᱱ ᱵᱚᱸᱜᱟᱜ ᱠᱟᱱᱟ, ᱚᱠᱟ ᱠᱚᱨᱮ ᱪᱚ ᱦᱤᱲᱤᱡ ᱟᱠᱟᱱ, ᱚᱠᱟ ᱠᱚᱨᱮ ᱪᱚ ᱦᱩᱲᱟᱹ ᱟᱠᱟᱱ, ᱦᱚᱭᱛᱳ ᱨᱩᱣᱟᱹ ᱦᱟᱹᱥᱩ ᱨᱮ ᱪᱮᱫ ᱠᱚᱪᱚ ᱵᱚᱱ ᱨᱚᱲ ᱟᱠᱟᱫ ᱡᱮ, "ᱢᱟ ᱜᱚᱸᱥᱟᱭ ᱜᱚᱜ ᱯᱟᱨᱚᱢ ᱛᱟᱞᱮ ᱯᱮ, ᱥᱮ ᱟᱹᱭᱩᱨ ᱯᱟᱨᱚᱢ ᱛᱟᱞᱮ ᱯᱮ", ᱚᱠᱟ ᱠᱚᱨᱮ ᱵᱷᱩᱞ ᱟᱠᱟᱱᱟ, ᱚᱠᱟ ᱠᱚᱨᱮ ᱮᱛᱚᱢ ᱠᱚᱸᱭᱮ ᱟᱠᱟᱱᱟ, ᱚᱠᱟ ᱠᱚᱨᱮ ᱵᱚᱱ ᱨᱚᱲ ᱫᱚᱦᱚ ᱟᱠᱟᱫᱟ, ᱚᱱᱟ ᱠᱚ ᱦᱟᱞᱟ ᱞᱟᱹᱜᱤᱫ ᱛᱮ, ᱢᱟᱱᱮ ᱚᱱᱟ ᱜᱮᱯ ᱠᱚ ᱡᱟᱦᱟᱸ, ᱚᱱᱟ ᱠᱚ ᱯᱩᱨᱚᱱ ᱞᱟᱹᱜᱤᱫ ᱛᱮ 5 ᱥᱮᱨᱢᱟ ᱨᱮ ᱢᱤᱫ ᱫᱷᱟᱣ ᱵᱚᱱ ᱢᱟᱜ ᱠᱚᱣᱟ᱾ ᱢᱟᱜ ᱠᱚᱣᱟ᱾ ᱟᱫᱚ ᱱᱚᱰᱮ ᱡᱟᱦᱟᱸ ᱡᱷᱟᱲᱜᱨᱟᱢ ᱢᱟᱜ ᱢᱚᱬᱮ, ᱱᱚᱣᱟ ᱫᱚ ᱡᱩᱫᱟᱹ ᱜᱮᱭᱟ᱾ ᱟᱪᱪᱷᱟ᱾ ᱪᱮᱫᱟᱜ ᱡᱩᱫᱟᱹ ᱜᱮᱭᱟ? ᱡᱮ ᱱᱚᱰᱮ ᱫᱚ ᱵᱟᱹᱱᱤᱡᱽ ᱵᱮᱯᱟᱨ ᱞᱮᱠᱟᱛᱮ ᱠᱚ ᱦᱮᱡ ᱟᱠᱟᱱ ᱛᱟᱵᱚᱱᱟ ᱟᱵᱚᱨᱮᱱ ᱵᱚᱭᱦᱟ ᱠᱚ᱾ ᱦᱳᱭ᱾ ᱛᱟᱦᱞᱮ ᱩᱱᱠᱩ ᱦᱚᱸ ᱵᱟᱹᱱᱤᱡᱽ ᱵᱮᱯᱟᱨ ᱨᱮ ᱵᱚᱸᱜᱟ ᱵᱩᱨᱩᱣᱟᱜ ᱛᱷᱩᱢ ᱫᱟᱲᱮ ᱠᱚ ᱧᱟᱢ ᱢᱟ, ᱚᱱᱟ ᱞᱟᱹᱜᱤᱫ ᱛᱮ ᱱᱚᱣᱟ ᱡᱟᱦᱮᱨ ᱨᱮ᱾ ᱟᱫᱚ ᱚᱱᱟᱛᱮ ᱢᱟᱨᱮᱱᱤᱡ ᱱᱟᱭᱠᱮ ᱵᱟᱵᱟᱭ ᱢᱮᱱ ᱠᱟᱫᱟ, ᱚᱱᱟ ᱫᱚ ᱢᱚᱝᱜᱚᱞ ᱪᱚᱱᱫᱨᱚ ᱥᱚᱨᱮᱱ, ᱡᱮ ᱟᱯᱮ ᱫᱚ ᱮᱠᱮᱱ ᱢᱟᱜ ᱢᱚᱬᱮ ᱫᱚ ᱟᱞᱚᱯᱮ ᱞᱟᱹᱭᱟ, ᱵᱟᱦᱟ ᱢᱟᱜ ᱢᱚᱬᱮ᱾ ᱚ, ᱢᱟᱱᱮ ᱢᱮᱥᱟ ᱠᱟᱛᱮ, ᱢᱟᱱᱮ ᱠᱟᱨᱚᱱ ᱵᱟᱦᱟ ᱚᱱᱟ ᱫᱚ ᱢᱟᱜ ᱡᱮᱦᱮᱛᱩ ᱵᱚᱪᱷᱚᱨ ᱜᱮ ᱦᱩᱭᱩᱜ ᱠᱟᱱᱟ ᱥᱮ᱾ ᱦᱳᱭ, ᱦᱳᱭ᱾ ᱮᱱᱠᱷᱟᱱ ᱢᱟᱜ ᱢᱚᱬᱮ ᱫᱚ ᱵᱚᱪᱷᱚᱨ ᱦᱩᱭᱩᱜ ᱨᱮᱱᱟᱜ ᱠᱟᱛᱷᱟ ᱵᱟᱝ ᱠᱟᱱᱟ᱾ ᱦᱳᱭ᱾ ᱚᱱᱟᱛᱮ ᱟᱫᱚ ᱵᱟᱦᱟ ᱢᱟᱜ ᱢᱚᱬᱮ᱾ ᱮᱸᱰᱮᱠᱷᱟᱱ ᱵᱚᱪᱷᱚᱨ ᱜᱮ ᱚᱱᱟ ᱫᱚ ᱴᱷᱤᱠ ᱜᱮᱭᱟ᱾ ᱵᱟᱦᱟ ᱢᱟᱜ ᱢᱚᱬᱮ᱾ ᱟᱨ ᱵᱟᱠᱷᱟᱱ ᱯᱨᱚᱛᱮᱠ ᱵᱚᱪᱷᱚᱨ ᱢᱟᱜ ᱢᱚᱬᱮ ᱫᱚ ᱵᱟᱝ ᱦᱩᱭᱩᱜᱼᱟ᱾ ᱦᱳᱭ, ᱦᱳᱭ, ᱯᱨᱚᱛᱮᱠ ᱵᱚᱪᱷᱚᱨ ᱫᱚ ᱵᱟᱝ ᱦᱩᱭᱩᱜᱼᱟ᱾ ᱦᱳᱭ, ᱚᱱᱟ ᱫᱚ 5 ᱥᱮᱨᱢᱟ᱾ ᱟᱨ ᱛᱟᱦᱞᱮ ᱵᱟᱦᱟ ᱨᱮᱫᱚ ᱪᱤᱞᱤ ᱫᱟᱲᱮ ᱠᱚ? ᱦᱮᱸ, ᱵᱟᱦᱟ ᱨᱮᱫᱚ ᱥᱤᱢ ᱜᱮ᱾ ᱟᱪᱪᱷᱟ᱾ ᱵᱟᱦᱟ ᱨᱮᱫᱚ ᱥᱟᱨᱡᱚᱢ ᱵᱟᱦᱟ ᱢᱟᱛᱠᱚᱢ ᱜᱮᱞᱮ ᱵᱚᱱ ᱵᱟᱦᱟᱭᱟ, ᱦᱮᱸ᱾ ᱵᱚᱸᱜᱟᱭᱟᱵᱚᱱ᱾ ᱚᱱᱟ ᱥᱟᱶᱛᱮ ᱡᱟᱦᱮᱨ ᱟᱭᱳ ᱫᱚ ᱦᱮᱲᱟᱜ ᱠᱟᱞᱚᱴ ᱥᱤᱢ, ᱢᱟᱨᱟᱝ ᱵᱩᱨᱩ ᱫᱚ ᱯᱩᱸᱰ ᱥᱟᱺᱰᱤ ᱵᱩᱥᱟᱹᱜ, ᱟᱨ ᱫᱷᱚᱨᱚᱢ ᱫᱚ ᱟᱨᱟᱜ ᱥᱟᱺᱰᱤ, ᱟᱨ ᱢᱚᱬᱮ ᱠᱚ ᱛᱩᱨᱩᱭ ᱠᱚᱫᱚ ᱡᱟᱦᱟᱸ ᱞᱮᱠᱟᱱ ᱠᱚᱜᱮ᱾ ᱡᱟᱦᱟᱸ ᱞᱮᱠᱟᱱ ᱠᱚᱜᱮ᱾ ᱟᱛᱳ ᱠᱷᱚᱱ ᱠᱚ ᱥᱟᱵ ᱤᱫᱤ ᱠᱚᱫᱚ ᱡᱟᱦᱟᱸ ᱜᱮ ᱠᱟᱞᱚᱴ ᱛᱟᱢ, ᱥᱟᱺᱰᱤ ᱛᱟᱢ, ᱠᱟᱵᱽᱨᱟ ᱛᱟᱢ, ᱢᱮᱨᱚᱢ ᱤᱭᱟᱹ ᱛᱟᱢ, ᱦᱳᱭ᱾ ᱟᱨ ᱢᱟᱜ ᱢᱚᱬᱮ ᱢᱟᱱᱮ ᱢᱟᱜ ᱢᱟᱱᱮ ᱥᱮᱬᱟ ᱫᱟᱲᱮ᱾ ᱥᱮᱬᱟ ᱫᱟᱲᱮ᱾ ᱱᱚᱰᱮ ᱫᱚ ᱡᱟᱦᱮᱨ ᱟᱭᱳ ᱫᱚ ᱜᱩᱞᱤ ᱯᱟᱹᱴᱷᱤ, ᱟᱨ ᱢᱟᱨᱟᱝ ᱫᱚ ᱯᱩᱸᱰ ᱵᱚᱫᱟ, ᱟᱨ ᱜᱚᱞᱟ ᱵᱚᱫᱟ ᱥᱮ ᱟᱨᱟᱜᱤᱡ ᱫᱚ ᱫᱷᱚᱨᱚᱢ ᱥᱮ ᱢᱚᱬᱮ ᱠᱚ ᱛᱩᱨᱩᱭ ᱠᱚ᱾ ᱩᱱᱤ ᱫᱚ ᱫᱷᱚᱨᱚᱢᱤᱡ ᱠᱟᱱ ᱜᱮᱭᱟᱭ, ᱟᱫᱚ ᱢᱚᱬᱮ ᱠᱚ ᱛᱩᱨᱩᱭ ᱠᱚ ᱛᱩᱨᱩᱭ ᱠᱚ ᱦᱟᱛᱟᱣᱟ᱾ ᱠᱤᱪᱷᱩ ᱫᱚᱵᱚᱱ ᱢᱟᱜ ᱢᱚᱬᱮ ᱵᱚᱸᱜᱟ ᱠᱚᱣᱟ᱾ ᱛᱚ ᱟᱹᱰᱤ ᱱᱟᱯᱟᱭ ᱞᱟᱹᱭ ᱵᱩᱡᱷᱟᱹᱣ ᱵᱚᱱᱟᱭ ᱟᱨ ᱟᱸᱡᱚᱢ ᱟᱠᱟᱫ ᱜᱮᱭᱟ ᱵᱚᱱ ᱱᱩᱭᱟᱜ ᱢᱚᱪᱟ ᱠᱷᱚᱱ᱾ ᱟᱹᱰᱤ ᱟᱹᱰᱤ ᱱᱟᱯᱟᱭ ᱱᱟᱯᱟᱭ ᱟᱭᱟᱜ ᱮᱱᱛᱮ ᱪᱮᱱᱮᱞ ᱠᱷᱚᱱ ᱵᱷᱤᱰᱤᱭᱳ ᱟᱯᱞᱳᱰ ᱠᱟᱫᱟ ᱥᱮ ᱟᱲᱟᱜ ᱠᱟᱫᱟᱭ, ᱧᱮᱞ ᱟᱠᱟᱫ ᱜᱮᱭᱟ ᱵᱚᱱ᱾ ᱟᱨ ᱛᱮᱦᱮᱧ ᱱᱚᱰᱮ ᱧᱟᱯᱟᱢ ᱦᱩᱭᱱᱟ, ᱟᱹᱰᱤ ᱪᱚᱨᱚᱠ ᱤᱧ ᱵᱩᱡᱷᱟᱹᱣ ᱠᱮᱫᱟ᱾ ᱟᱨ ᱢᱤᱫ ᱵᱟᱨ ᱠᱟᱛᱷᱟ ᱠᱩᱞᱤ ᱛᱟᱞᱟᱛᱮ ᱟᱡᱦᱚᱸ ᱠᱟᱹᱴᱤᱡ ᱮ ᱞᱟᱹᱭ ᱠᱮᱫᱟ᱾ ᱟᱨ ᱪᱚᱞᱚ ᱟᱨ ᱢᱤᱫᱴᱟᱝ ᱥᱮᱨᱮᱧ ᱵᱚᱱ ᱟᱸᱡᱚᱢ ᱞᱮᱜᱮ᱾ ᱟᱨ ᱮᱴᱟᱜ ᱮᱴᱟᱜᱟᱜ ᱫᱚ ᱱᱟᱜ ᱠᱷᱟᱱ ᱟᱨᱚ ᱯᱚᱨᱮ ᱛᱮᱵᱚᱱ ᱧᱟᱯᱟᱢᱚᱜᱼᱟ᱾ ᱥᱟᱨᱤ ᱞᱚ ᱨᱤ ᱞᱚ ᱢᱟᱱᱟ ᱥᱟᱨᱤ ᱞᱚ ᱨᱤ ᱞᱚ᱾ ᱥᱟᱨᱤ ᱞᱚ ᱨᱤ ᱞᱚ ᱢᱟᱱᱟ ᱥᱟᱨᱤ ᱞᱚ ᱨᱮ ᱨᱤ ᱞᱚ᱾ ᱨᱚᱞᱚ ᱵᱩᱨᱩ ᱨᱚᱞᱚ ᱡᱚᱭᱮᱱ ᱥᱟᱨᱤ ᱞᱚ ᱨᱤ ᱞᱚ᱾ ᱥᱟᱨᱤ ᱞᱚ ᱨᱤ ᱞᱚ ᱢᱟᱱᱟ ᱥᱟᱨᱤ ᱞᱚ ᱨᱮ ᱨᱤ ᱞᱚ᱾ ᱢᱮᱨᱟᱞᱟ ᱵᱩᱨᱩ ᱢᱮᱨᱟᱞᱟ ᱡᱚᱭᱮᱱ ᱥᱟᱨᱤ ᱞᱚ ᱨᱤ ᱞᱚ᱾ ᱥᱟᱨᱤ ᱞᱚ ᱨᱤ ᱞᱚ ᱢᱟᱱᱟ ᱥᱟᱨᱤ ᱞᱚ ᱨᱮ ᱨᱤ ᱞᱚ᱾ ᱰᱮᱨᱮ ᱰᱮᱨᱮ ᱡᱚᱭᱮᱱᱟ ᱥᱟᱨᱤ ᱞᱚ ᱨᱤ ᱞᱚ᱾ ᱥᱟᱨᱤ ᱞᱚ ᱨᱤ ᱞᱚ ᱢᱟᱱᱟ ᱥᱟᱨᱤ ᱞᱚ᱾ ᱥᱟᱠᱟᱢᱟ ᱥᱟᱠᱟᱢᱟ ᱡᱚᱭᱮᱱᱟ ᱥᱟᱹᱨᱤᱞᱚ ᱨᱤᱞᱚ, ᱥᱟᱹᱨᱤᱞᱚ ᱨᱤᱞᱚ ᱢᱟᱱᱟ ᱥᱟᱹᱨᱤᱞᱚ ᱨᱮ ᱨᱤᱞᱚ᱾ ᱱᱚᱣᱟ ᱥᱮᱨᱮᱧ ᱫᱚ ᱟᱨᱦᱚᱸ ᱡᱮᱞᱮᱧ ᱜᱮᱭᱟ᱾ ᱟᱪᱪᱷᱟ᱾ ᱟᱫᱚ ᱚᱱᱮ ᱦᱟᱸᱜ ᱵᱟᱦᱟ ᱟᱨ ᱢᱟᱜ ᱢᱚᱬᱮ ᱵᱚᱱ ᱞᱟᱹᱭᱮᱫ ᱛᱟᱦᱮᱸᱫ ᱫᱚ, ᱦᱳᱭ, ᱡᱮ ᱟᱫᱚ ᱡᱚᱠᱷᱚᱱ ᱵᱟᱦᱟᱜ ᱠᱟᱱᱟ ᱫᱚᱵᱚᱱ ᱵᱟᱦᱟᱜ ᱠᱟᱱᱟ, ᱟᱨ ᱡᱚᱠᱷᱚᱱ ᱡᱚᱜ ᱠᱟᱱᱟ ᱫᱚᱵᱚᱱ ᱢᱟᱜ ᱢᱚᱬᱮ ᱠᱟᱱᱟ᱾ ᱱᱚᱣᱟ ᱥᱮᱨᱮᱧ ᱫᱚ ᱚᱱᱟ ᱠᱟᱱᱟ᱾ ᱟᱫᱚ ᱟᱵᱚᱣᱟᱜ ᱡᱟᱦᱟᱸ ᱫᱤᱥᱚᱢ ᱨᱮᱠᱚ ᱜᱚᱴᱟ ᱟᱠᱟᱫᱟ ᱡᱮ ᱵᱟᱦᱟ ᱫᱚ ᱫᱤᱥᱚᱢ ᱡᱟᱠᱟᱛ ᱢᱤᱫ ᱛᱮᱵᱚᱱ ᱵᱟᱦᱟᱜᱼᱟ᱾ ᱛᱤᱥ? ᱵᱟᱦᱟ ᱵᱚᱸᱜᱟ ᱢᱩᱞᱩᱜ 5 ᱢᱟᱦᱟ᱾ ᱵᱟᱦᱟ ᱵᱚᱸᱜᱟ ᱢᱩᱞᱩᱜ 5 ᱢᱟᱦᱟ᱾ 5 ᱢᱟᱦᱟ᱾ ᱵᱟᱝᱞᱟ ᱛᱟᱹᱨᱤᱠᱷ ᱫᱚ ᱵᱟᱝ᱾ ᱟᱪᱪᱷᱟ᱾ ᱤᱝᱨᱮᱡᱤ ᱛᱟᱹᱨᱤᱠᱷ ᱫᱚ ᱵᱟᱝ᱾ ᱢᱩᱞᱩᱜ 4 ᱢᱟᱦᱟ ᱨᱮᱫᱚ ᱩᱢ, 5 ᱢᱟᱦᱟ ᱨᱮ ᱥᱟᱹᱨᱫᱤ, 6 ᱢᱟᱦᱟ ᱨᱮ ᱵᱟᱥᱠᱮ᱾ ᱵᱟᱥᱠᱮ᱾ ᱟᱨ ᱢᱟᱜ ᱢᱚᱬᱮ ᱡᱟᱦᱟᱸ, ᱚᱱᱟ ᱫᱚᱠᱚ ᱜᱚᱴᱟ ᱟᱠᱟᱫᱟ ᱫᱤᱥᱚᱢ ᱨᱮᱱᱟᱜ ᱵᱮᱫ ᱵᱤᱫᱤᱱ ᱰᱟᱹᱦᱤ ᱨᱮ, ᱡᱮ ᱵᱟᱹᱭᱥᱟᱹᱠᱷ ᱵᱚᱸᱜᱟ ᱠᱩᱱᱟᱹᱢᱤ᱾ ᱵᱟᱹᱭᱥᱟᱹᱠᱷ ᱵᱚᱸᱜᱟ ᱠᱩᱱᱟᱹᱢᱤ᱾ ᱦᱳᱭ᱾ ᱡᱮ ᱵᱟᱝᱞᱟ ᱨᱮᱱᱟᱜ ᱛᱟᱹᱨᱤᱠᱷ ᱥᱟᱵ ᱠᱟᱛᱮ ᱫᱚ ᱵᱟᱝ, ᱪᱟᱸᱫᱚ ᱥᱟᱵ ᱠᱟᱛᱮ ᱡᱟᱦᱟᱸ ᱜᱮ ᱵᱟᱹᱭᱥᱟᱹᱠᱷ ᱠᱩᱱᱟᱹᱢᱤ, ᱵᱚᱱ ᱢᱟᱜ ᱢᱚᱬᱮ᱾ ᱚᱱᱟ ᱜᱚᱴᱟ ᱟᱠᱟᱫᱟ 1977 ᱥᱟᱞ ᱨᱮ ᱵᱮᱫ ᱵᱤᱫᱤᱱ ᱰᱟᱹᱦᱤ ᱨᱮ᱾ ᱟᱪᱪᱷᱟ᱾ ᱟᱭᱢᱟ ᱥᱟᱨᱦᱟᱣ᱾ ᱵᱟᱲᱟᱭ ᱛᱮᱱᱟᱜ ᱠᱚ ᱡᱟᱦᱟᱸᱭ ᱠᱚ ᱦᱚᱭᱛᱳ ᱵᱟᱯᱮ ᱵᱟᱲᱟᱭ ᱛᱟᱵᱚᱱᱟ, ᱱᱚᱣᱟ ᱵᱷᱤᱰᱤᱭᱳ ᱧᱮᱞ ᱠᱟᱛᱮ ᱯᱮ ᱵᱟᱲᱟᱭ ᱫᱟᱲᱮᱭᱟᱜᱼᱟ᱾ ᱟᱨ ᱛᱟᱭᱚᱢ ᱫᱟᱨᱟᱢ ᱟᱨᱚ ᱱᱩᱭ ᱜᱚᱢᱠᱮ ᱥᱟᱞᱟᱜ ᱵᱚᱱ ᱧᱟᱯᱟᱢᱚᱜᱼᱟ ᱛᱟᱭᱚᱢ ᱛᱮ᱾ ᱡᱟᱹᱥᱛᱤ ᱠᱷᱚᱱ ᱡᱟᱹᱥᱛᱤ ᱵᱟᱲᱟᱭ ᱞᱟᱹᱜᱤᱫ ᱛᱮ᱾ ᱡᱟᱹᱥᱛᱤ ᱠᱷᱚᱱ ᱡᱟᱹᱥᱛᱤ ᱵᱟᱲᱟᱭ ᱞᱟᱹᱜᱤᱫ ᱛᱮ ᱟᱭᱢᱟ ᱠᱩᱠᱞᱤ ᱠᱚᱯᱮ ᱫᱚᱦᱚ ᱫᱟᱲᱮᱭᱟᱜᱼᱟ᱾ ᱠᱩᱠᱞᱤ ᱯᱮ ᱫᱚᱦᱚ ᱫᱟᱲᱮᱭᱟᱜᱼᱟ᱾ ᱛᱤᱱᱟᱹᱜ ᱵᱟᱰᱟᱭ ᱢᱮᱱᱟᱜᱼᱟ, ᱫᱤᱥᱚᱢ ᱦᱚᱲ ᱡᱚᱛᱚ, ᱢᱟᱱᱮ, ᱥᱚᱵ ᱥᱚᱢᱚᱭ ᱞᱟᱹᱭ ᱟᱠᱟ ᱜᱮ ᱢᱤᱱᱟᱹᱧᱟ᱾ ᱦᱳᱭ, ᱢᱟᱱᱮ, ᱟᱭᱟᱜ ᱟᱨᱚ, ᱢᱟᱱᱮ, ᱵᱤᱱᱛᱤ ᱵᱟᱠᱷᱮᱬ ᱠᱷᱚᱱ ᱮᱦᱚᱵ ᱠᱟᱛᱮ ᱡᱟᱦᱟᱸ ᱛᱤᱱᱟᱹᱜ ᱢᱮᱱᱟᱜᱼᱟ, ᱚᱱᱟ ᱠᱚ ᱵᱚᱱ ᱟᱸᱡᱚᱢᱟ ᱯᱚᱨ ᱛᱟᱭᱚᱢ ᱛᱮ᱾ ᱛᱚ, ᱛᱮᱦᱮᱧ ᱡᱟᱦᱟᱸ ᱡᱟᱭᱜᱟ ᱨᱮ ᱛᱤᱸᱜᱩ ᱦᱩᱭ ᱠᱟᱱᱟ, ᱱᱚᱸᱰᱮ ᱫᱚ, ᱢᱟᱱᱮ, ᱛᱮᱦᱮᱧ ᱞᱮᱠᱟᱱᱟᱜ ᱜᱮ ᱟᱨᱠᱤ ᱵᱚᱱ ᱟᱸᱡᱚᱢᱟ᱾ ᱟᱨ ᱛᱟᱭᱚᱢ ᱫᱟᱨᱟᱢ ᱨᱮ ᱟᱨᱚ ᱵᱚᱱ ᱦᱤᱡᱩᱜᱼᱟ, ᱱᱩᱭ ᱥᱟᱞᱟᱜ ᱵᱚᱱ ᱧᱟᱯᱟᱢᱚᱜᱼᱟ ᱟᱨ ᱟᱨᱚ ᱱᱟᱣᱟ ᱵᱷᱤᱰᱤᱭᱳ ᱟᱹᱜᱩ ᱠᱟᱛᱮ ᱵᱚᱱ ᱦᱤᱡᱩᱜᱼᱟ᱾ ᱟᱨ ᱤᱧ ᱯᱟᱦᱴᱟ ᱠᱷᱚᱱᱟᱜ ᱛᱟᱦᱮᱸᱭᱮᱱᱟ ᱜᱚᱢᱠᱮ ᱞᱟᱹᱜᱤᱫ ᱟᱹᱰᱤ ᱟᱹᱰᱤ ᱥᱟᱨᱦᱟᱣ ᱟᱨ ᱥᱟᱶᱛᱮ ᱡᱚᱦᱟᱨ᱾ ᱦᱮᱸ, ᱤᱧ ᱥᱮᱫ ᱠᱷᱚᱱ ᱦᱚᱸ ᱥᱟᱱᱟᱢ ᱫᱤᱥᱚᱢ ᱞᱟᱹᱜᱤᱫ ᱛᱮ ᱟᱹᱰᱤ ᱟᱹᱰᱤ ᱡᱚᱦᱟᱨ᱾ ᱴᱷᱤᱠ ᱜᱮᱭᱟ, ᱢᱟ ᱮᱱᱠᱷᱟᱱ ᱡᱚᱦᱟᱨ ᱜᱮ᱾